ᱯᱩᱨᱟᱹ ᱡᱟᱹᱯᱩᱫ ᱨᱮ ᱱᱚᱣᱟ ᱫᱚ ᱡᱟᱞᱟᱢ ᱚᱰᱟᱣ ᱦᱩᱭᱩᱜ ᱠᱟᱱᱟ, ᱟᱨ ᱱᱚᱣᱟ ᱫᱚ ᱯᱟᱴᱟ, ᱟᱨ ᱱᱩᱠᱩ ᱫᱚ ᱠᱩᱪᱞᱟᱹ᱾ ᱱᱤᱛᱚᱜ ᱫᱚ ᱱᱩᱜᱼᱩ ᱱᱩᱭ ᱵᱚᱱ ᱧᱮᱞ ᱜᱚᱫ ᱠᱟᱭ ᱞᱟᱹᱜᱤᱫ, ᱦᱮᱸ ᱪᱮ? ᱟᱫᱚ ᱦᱟᱹᱱᱤ ᱱᱟᱦᱟᱜ ᱵᱤᱴᱤ ᱛᱟᱞᱮ ᱱᱟᱦᱟᱜ ᱫᱟᱜ ᱟᱹᱜᱩ ᱠᱟᱛᱮ ᱦᱤᱡᱩᱜ ᱠᱟᱱᱟᱭ᱾ ᱛᱚ ᱦᱟᱭ ᱦᱮᱞᱳ ᱥᱟᱱᱟᱢ ᱠᱚᱜᱮ ᱡᱚᱦᱟᱨ ᱛᱟᱵᱚᱱ, ᱤᱧ ᱨᱚᱵᱤ ᱢᱟᱱᱰᱤ ᱟᱨ ᱨᱚᱵᱤ ᱢᱟᱱᱰᱤ ᱚᱯᱷᱤᱥᱤᱭᱟᱞ ᱤᱭᱩᱴᱩᱵᱽ ᱪᱮᱱᱮᱞ ᱨᱮ ᱥᱟᱱᱟᱢ ᱠᱚᱣᱟᱜ ᱥᱟᱹᱜᱩᱱ ᱫᱟᱨᱟᱢ ᱢᱮᱱᱟᱜᱼᱟ᱾ ᱛᱚ ᱛᱮᱦᱮᱧ ᱫᱚ ᱱᱟᱦᱟᱜ ᱛᱟᱹᱨᱤᱠᱷ ᱦᱩᱭᱩᱜ ᱠᱟᱱᱟ 27 ᱥᱮᱯᱴᱮᱢᱵᱚᱨ, ᱟᱨ ᱛᱮᱦᱮᱧ ᱫᱚ ᱱᱟᱦᱟᱜ ᱠᱮᱢᱯ ᱪᱟᱞᱟᱣ ᱨᱮᱱᱟᱜ ᱢᱮᱱᱟᱜᱼᱟ, ᱦᱮᱸ ᱥᱮ, ᱟᱞᱮ ᱡᱟᱛᱨᱟ ᱠᱮᱢᱯ, ᱡᱟᱛᱨᱟ ᱡᱚᱜᱽᱫᱷᱚᱞᱟ᱾ ᱟᱨ ᱱᱤᱛᱚᱜ ᱫᱚ ᱱᱟᱦᱟᱜ ᱤᱧ ᱫᱮᱠᱷᱟᱣ ᱟᱯᱮ ᱛᱟᱵᱚᱣᱟ ᱡᱮ ᱚᱱᱟ ᱡᱟᱹᱯᱩᱫ ᱨᱮ ᱪᱮᱫ ᱞᱮᱠᱟ ᱦᱟᱹᱠᱩ ᱥᱟᱵ ᱦᱩᱭ ᱠᱟᱱᱟ, ᱦᱮᱸ ᱪᱮ᱾ ᱯᱮᱭᱟ ᱠᱩᱪᱞᱟᱹ ᱠᱚ ᱛᱟᱦᱮᱸ ᱠᱟᱱᱟ, ᱦᱚᱞᱟ ᱩᱛᱩ ᱦᱩᱭᱱᱟ᱾ ᱦᱟᱹᱠᱩ ᱱᱤᱛᱚᱜ ᱫᱚ ᱩᱛᱩ ᱦᱩᱭᱩᱜᱼᱟ᱾ ᱟᱨ ᱦᱟᱹᱠᱩ ᱢᱮᱱᱟᱜ ᱠᱚᱣᱟ ᱱᱟᱦᱟᱜ ᱱᱚᱣᱟ ᱨᱮ᱾ ᱦᱟᱹᱠᱩ ᱫᱚ ᱵᱟᱹᱧ ᱫᱮᱠᱷᱟᱣ ᱟᱯᱮ ᱠᱟᱱᱟ, ᱜᱟᱯᱟ ᱥᱮᱛᱟᱜ ᱨᱤᱧ ᱫᱮᱠᱷᱟᱣ ᱟᱯᱮᱭᱟ, ᱦᱮᱸ ᱪᱮ᱾ ᱱᱩᱠᱤᱱ ᱱᱤᱛᱚᱜ ᱫᱚ, ᱱᱩᱠᱩ ᱱᱤᱛᱚᱜ ᱫᱚ ᱠᱷᱟᱞ ᱦᱩᱭᱩᱜᱼᱟ᱾ ᱯᱩᱨᱟᱹ ᱟᱫᱚᱧ ᱠᱷᱟᱞ ᱯᱷᱟᱨᱪᱟ ᱠᱮᱫ ᱠᱚᱛᱮ ᱱᱤᱛᱚᱜ ᱫᱚ ᱯᱩᱨᱟᱹ ᱩᱛᱩ ᱪᱚᱸᱫᱟᱧ ᱪᱷᱩᱴᱟᱹᱣ ᱠᱟᱱᱟ᱾ ᱯᱮᱸᱭᱟᱡᱽ ᱠᱚᱧ ᱜᱮᱫᱮᱜᱼᱟ, ᱱᱚᱜᱼᱚᱭ ᱛᱟᱵᱚᱱ ᱠᱩᱪᱞᱟᱹ ᱡᱤᱞ, ᱟᱨ ᱱᱚᱜᱼᱚᱭ ᱛᱟᱵᱚᱱ ᱠᱚᱲᱦᱟ ᱨᱮ ᱥᱩᱱᱩᱢᱤᱧ ᱫᱩᱞ ᱠᱮᱜᱼᱟ, ᱟᱨ ᱯᱩᱨᱟᱹ ᱟᱨᱦᱚᱸ ᱯᱮᱸᱭᱟᱡᱽ ᱩᱨᱤᱧ ᱪᱷᱩᱴᱟᱹᱣ ᱮᱱᱟ᱾ ᱵᱟᱝᱟ, ᱱᱚᱣᱟ ᱫᱚ ᱟᱫᱟ ᱠᱟᱱᱟ᱾ ᱟᱨ ᱯᱩᱨᱟᱹ ᱯᱮᱸᱭᱟᱡᱽ ᱟᱨᱦᱚᱸ ᱜᱮᱫ ᱤᱧ ᱪᱷᱩᱴᱟᱹᱣ ᱮᱱᱟ᱾ ᱯᱩᱨᱟᱹ ᱱᱤᱛᱚᱜ ᱫᱚ ᱟᱫᱚ ᱵᱟᱭ ᱜᱟᱱᱚᱜᱼᱟ, ᱯᱮᱸᱭᱟᱡᱽ ᱤᱧ ᱠᱷᱟᱸᱡᱚ ᱩᱛᱟᱹᱨ ᱠᱮᱜᱼᱟ ᱥᱩᱱᱩᱢ ᱨᱮ᱾ ᱟᱨ ᱦᱟᱹᱠᱩ ᱛᱤᱱᱟᱹᱜ ᱥᱟᱵ ᱦᱩᱭ ᱠᱟᱱᱟ, ᱱᱤᱛᱚᱜ ᱱᱟᱦᱟᱜ ᱛᱤᱱᱟᱹᱜ ᱢᱮᱱᱟᱜ ᱠᱚᱣᱟ ᱯᱷᱤᱞᱦᱟᱞ, ᱩᱱᱠᱩ ᱡᱚᱛᱚ ᱵᱚᱱ ᱧᱮᱞ ᱠᱚᱣᱟ᱾ ᱛᱟᱨᱯᱚᱨᱮ ᱱᱟᱦᱟᱜ ᱯᱷᱨᱮᱥ ᱵᱟᱲᱟ ᱠᱟᱛᱮ ᱱᱟᱦᱟᱜ ᱫᱚᱦᱲᱟ ᱛᱮ ᱱᱟᱦᱟᱜ ᱟᱫᱚ ᱠᱮᱢᱯ ᱵᱚᱱ ᱪᱟᱞᱟᱜᱼᱟ, ᱦᱮᱸ ᱪᱮ᱾ ᱛᱚ ᱫᱮᱞᱟ ᱩᱱᱠᱩ ᱦᱟᱹᱠᱩ ᱢᱟᱲᱟᱝ ᱵᱚᱱ ᱧᱮᱞ ᱞᱮᱠᱚ ᱜᱮ᱾ ᱱᱚᱜᱼᱚ ᱱᱟ ᱵᱟᱹᱞᱴᱤ ᱨᱮ ᱢᱮᱱᱟᱜ ᱠᱚᱣᱟ ᱱᱟᱦᱟᱜ ᱦᱟᱹᱠᱩ ᱫᱚ, ᱦᱮᱸ ᱪᱮ᱾ ᱟᱫᱚ ᱱᱚᱣᱟ ᱫᱟᱜ ᱵᱚᱱ ᱟᱹᱡᱟᱹᱲᱤ ᱧᱚᱜᱟ, ᱦᱚᱞᱟᱱᱟᱜ ᱫᱟᱜ ᱠᱟᱱ ᱛᱟᱠᱚᱣᱟ᱾ ᱛᱚ ᱛᱟᱵᱚᱱ ᱱᱚᱣᱟ ᱡᱟᱞᱟᱢ ᱥᱟᱦᱟ ᱦᱩᱭᱱᱟ᱾ ᱟᱫᱚ ᱱᱚᱣᱟ ᱨᱮᱦᱚᱸ ᱢᱮᱱᱟᱜ ᱠᱚᱣᱟ ᱟᱨ ᱱᱚᱣᱟ ᱰᱤᱯᱪᱤ ᱨᱮᱦᱚᱸ ᱢᱮᱱᱟᱜ ᱠᱚᱣᱟ ᱱᱟᱦᱟᱜ, ᱦᱮᱸ ᱪᱮ᱾ ᱱᱚᱣᱟ ᱫᱟᱜ ᱢᱟᱲᱟᱝ ᱵᱚᱱ ᱪᱷᱟᱹᱱᱤ ᱞᱮᱜᱮ, ᱤᱱᱟᱹ ᱠᱷᱟᱱ ᱵᱚᱱ ᱧᱮᱞ ᱧᱟᱢ ᱠᱚᱣᱟ ᱱᱟᱦᱟᱜ ᱛᱤᱱᱟᱹᱜ ᱦᱟᱹᱠᱩ ᱢᱮᱱᱟᱜ ᱠᱚᱣᱟ, ᱦᱮᱸ ᱪᱮ᱾ ᱱᱩᱠᱩ ᱛᱟᱵᱚᱱ ᱵᱟᱹᱞᱴᱤ ᱨᱮᱱ ᱫᱚ ᱱᱚᱰᱮ ᱫᱚ ᱢᱮᱱᱟᱜ ᱠᱚᱣᱟ ᱢᱟᱹᱜᱽᱨᱤ ᱠᱚ ᱟᱨ ᱜᱟᱹᱲᱟᱹᱭ ᱠᱚ ᱦᱳᱭ, ᱢᱟᱹᱜᱽᱨᱤ ᱟᱨ ᱜᱟᱹᱲᱟᱹᱭ ᱜᱮ, ᱦᱮᱸ ᱪᱮ, ᱟᱨ ᱞᱮᱸᱡᱽᱨᱟ᱾ ᱟᱨ ᱱᱚᱰᱮ ᱢᱮᱱᱟᱜ ᱠᱚᱣᱟ ᱮᱠᱫᱚᱢ ᱯᱩᱨᱟᱹ ᱢᱟᱹᱜᱽᱨᱤ, ᱞᱮᱸᱡᱽᱨᱟ, ᱜᱟᱹᱲᱟᱹᱭ᱾ ᱛᱟᱨᱯᱚᱨᱮ ᱱᱟᱦᱟᱜ ᱱᱩᱜᱼᱩ ᱧᱮᱞᱮᱯᱮ᱾ ᱮ ᱵᱟᱵᱟ ᱨᱮ, ᱛᱟᱨᱟᱱ᱾ ᱩᱱᱤ ᱫᱚ ᱪᱤᱞᱤ ᱠᱟᱱᱟᱭ ᱞᱟᱹᱭ ᱯᱮ ᱢᱟ? ᱟᱞᱮ ᱥᱮᱱ ᱫᱚ ᱢᱮᱛᱟ ᱟᱠᱚᱣᱟ ᱠᱚ ᱱᱩᱠᱩ ᱫᱚ ᱠᱟᱨᱥᱮᱞᱟ᱾ ᱦᱚᱸ᱾ ᱛᱟᱨᱯᱚᱨᱮ ᱱᱟᱦᱟᱜ ᱟᱨᱦᱚᱸ ᱛᱮᱦᱮᱧᱮ ᱟᱹᱜᱩ ᱟᱠᱟᱫ ᱠᱚᱣᱟ, ᱧᱮᱞ ᱱᱟᱦᱟᱜ ᱱᱚᱣᱟ ᱵᱮᱜᱽ ᱨᱮ ᱢᱮᱱᱟᱜ ᱠᱚᱣᱟ᱾ ᱱᱩᱠᱩ ᱦᱚᱸ ᱱᱚᱰᱮ ᱵᱚᱱ ᱩᱪᱟᱹᱲ ᱠᱚᱣᱟ᱾ ᱱᱤᱛᱚᱜ ᱫᱚ ᱱᱩᱜᱼᱩ ᱱᱩᱭ ᱵᱚᱱ ᱧᱮᱞ ᱜᱚᱫ ᱠᱟᱭ ᱞᱟᱹᱜᱤᱫ, ᱦᱮᱸ ᱪᱮ? ᱯᱩᱨᱟᱹ ᱱᱩᱜᱼᱩ ᱱᱩᱭ ᱵᱚᱱ ᱩᱛᱩᱭᱮᱭᱟ, ᱯᱩᱨᱟᱹ ᱥᱟᱞᱟ ᱯᱷᱟᱨᱪᱟ ᱦᱩᱭᱩᱜᱼᱟ ᱟᱨ ᱩᱛᱩ ᱦᱩᱭᱩᱜᱼᱟ, ᱡᱚᱢ ᱠᱟᱛᱮ ᱮᱠᱫᱚᱢ ᱡᱟᱛᱨᱟ ᱠᱮᱢᱯ᱾ ᱴᱷᱤᱠ ᱜᱮᱭᱟ ᱛᱟᱵᱚᱱ? ᱟᱨ ᱛᱟᱵᱚᱱ ᱱᱚᱛᱮ ᱨᱮ ᱤᱧ ᱵᱟᱵᱟ ᱫᱚ ᱥᱮᱛᱟᱜ ᱨᱮ ᱛᱚᱣᱟᱭ ᱞᱚᱞᱚ ᱟᱠᱟᱣᱱᱟ ᱟᱨ ᱱᱚᱛᱮ ᱨᱮ ᱯᱷᱮᱱᱮ ᱪᱟᱹᱞᱩ ᱟᱠᱟᱜᱼᱟ᱾ ᱯᱩᱨᱟᱹ ᱞᱚᱞᱚ ᱜᱮᱭᱟ ᱥᱮ, ᱟᱫᱚ ᱚᱱᱟᱛᱮ ᱯᱷᱮᱱᱮ ᱪᱟᱹᱞᱩ ᱟᱠᱟᱜᱼᱟ᱾ ᱟᱫᱚ ᱱᱚᱣᱟ ᱱᱟᱦᱟᱜ ᱚᱱᱟ ᱥᱩᱨ ᱨᱮ ᱟᱨᱦᱚᱸ ᱵᱤᱥᱠᱩᱴᱮ ᱫᱚᱦᱚ ᱟᱠᱟᱜᱼᱟ, ᱚᱱᱟ ᱵᱤᱥᱠᱩᱴ ᱥᱟᱞᱟᱜ ᱱᱟᱦᱟᱜ ᱮ ᱧᱩᱭ ᱞᱟᱹᱜᱤᱫ᱾ ᱟᱨ ᱤᱧ ᱫᱚ ᱦᱟᱱᱛᱮ ᱨᱮ ᱦᱟᱹᱠᱩᱧ ᱥᱟᱞᱟᱭ ᱞᱟᱹᱜᱤᱫ᱾ ᱤᱧ ᱵᱟᱵᱟ ᱫᱚᱭ ᱪᱟᱹᱞᱩ ᱩᱛᱟᱹᱨ ᱠᱮᱜᱼᱟ ᱧᱩ, ᱟᱨ ᱤᱧ ᱫᱚ ᱱᱟᱦᱟᱜ ᱟᱹᱣᱨᱤᱧ ᱮᱦᱚᱵᱟ᱾ ᱟᱫᱚ ᱱᱟᱦᱟᱜ ᱛᱤᱱᱟᱹᱜ ᱜᱟᱱᱤᱧ ᱫᱮᱠᱷᱟᱣ ᱫᱟᱲᱮᱭᱟᱯᱮ ᱠᱟᱱᱟ ᱱᱟᱦᱟᱜ, ᱟᱨ ᱛᱤᱱᱟᱹᱜ ᱜᱟᱱ ᱵᱟᱹᱧ ᱫᱮᱠᱷᱟᱣ ᱫᱟᱲᱮᱭᱟᱯᱮ ᱠᱟᱱᱟ᱾ ᱛᱚ ᱦᱚᱨᱚᱵᱚᱨᱚ ᱨᱮ ᱢᱤᱱᱟᱹᱧᱟ ᱦᱟᱸᱜ᱾ ᱟᱫᱚ ᱛᱟᱵᱚᱱ ᱦᱚᱨᱚᱵᱚᱨᱚ ᱮᱠᱫᱚᱢ ᱦᱟᱹᱠᱩ ᱠᱚ ᱥᱟᱞᱟ ᱦᱩᱭ ᱠᱟᱛᱮ, ᱩᱛᱩ ᱦᱩᱭ ᱠᱟᱛᱮ, ᱛᱟᱨᱯᱚᱨᱮ ᱱᱤᱛᱚᱜ ᱫᱚ ᱱᱟᱦᱟᱜ ᱛᱩᱯᱩ ᱯᱷᱟᱨᱪᱟ ᱠᱟᱛᱮ ᱮᱠᱫᱚᱢ ᱫᱟᱠᱟ ᱡᱚᱢᱤᱧ ᱫᱩᱲᱩᱵ ᱟᱠᱟᱱᱟ, ᱵᱩᱡᱷᱟᱹᱣ᱾ ᱟᱨ ᱵᱮᱴᱟ ᱫᱚ ᱦᱚᱞᱟᱱᱟᱜ ᱚᱱᱟ ᱠᱩᱪᱞᱟᱹ ᱡᱤᱞ ᱥᱟᱞᱟᱜ ᱡᱚᱢ ᱠᱟᱛᱮ ᱥᱠᱩᱞᱮ ᱪᱟᱞᱟᱣ ᱮᱱᱟ, ᱟᱨ ᱵᱟᱹᱦᱩ ᱦᱚᱸᱭ ᱡᱚᱢ ᱩᱛᱟᱹᱨ ᱟᱠᱟᱜᱼᱟ᱾ ᱡᱚᱢ ᱠᱟᱛᱮ ᱚᱱᱛᱮ ᱨᱮ ᱫᱩᱲᱩᱵ ᱟᱠᱟᱱᱟᱭ, ᱢᱟᱱᱮ ᱨᱩᱣᱟᱹ ᱫᱷᱟᱨᱟᱜ ᱠᱟᱱᱟᱭ ᱛᱚ, ᱟᱫᱚ ᱚᱱᱟᱛᱮ ᱪᱮᱫ ᱦᱚᱸ ᱵᱟᱝ ᱠᱟᱹᱢᱤ ᱦᱚᱪᱚ ᱦᱩᱭᱩᱜ ᱠᱟᱱᱟ, ᱦᱮᱸ ᱪᱮ᱾ ᱟᱫᱚ ᱴᱷᱤᱠ ᱜᱮᱭᱟ ᱛᱟᱵᱚᱱ, ᱤᱧ ᱦᱚᱸ ᱫᱟᱠᱟᱧ ᱡᱚᱢ ᱩᱛᱟᱹᱨ ᱞᱮᱜᱮ ᱱᱤᱛᱚᱜ᱾ ᱫᱟᱠᱟᱧ ᱟᱹᱜᱩ ᱠᱟᱜᱼᱟ, ᱯᱩᱨᱟᱹ ᱮᱠᱫᱚᱢ ᱨᱚᱦᱚᱲ ᱫᱟᱠᱟ, ᱟᱨ ᱮᱠᱫᱚᱢ ᱦᱟᱹᱠᱩ ᱮᱠᱫᱚᱢ ᱢᱚᱴᱟ ᱢᱚᱴᱟ ᱠᱩᱴᱤ᱾ ᱦᱚᱸ, ᱧᱮᱞ ᱯᱮ ᱥᱮ, ᱞᱚᱵ ᱜᱮ ᱧᱮᱞᱚᱜ ᱠᱟᱱ ᱫᱚ ᱵᱷᱟᱹᱭ᱾ ᱟᱨ ᱱᱤᱛᱚᱜ ᱫᱚ ᱚᱱᱠᱟᱛᱮ ᱮᱢᱟᱜ ᱦᱩᱭᱩᱜᱼᱟ᱾ ᱟᱨ ᱛᱟᱵᱚᱱ ᱤᱧ ᱫᱚ ᱯᱩᱨᱟᱹ ᱪᱟᱞᱟᱜ ᱞᱟᱹᱜᱤᱫ ᱤᱧ ᱨᱮᱰᱤ ᱪᱟᱵᱟ ᱟᱠᱟᱱᱟ᱾ ᱟᱨ ᱱᱚᱛᱮ ᱨᱮ ᱧᱮᱞ ᱯᱮ, ᱤᱧ ᱩᱰᱩᱠᱚᱜ ᱵᱮᱲᱟ ᱨᱮ ᱪᱮᱫ ᱞᱮᱠᱟᱭ ᱫᱟᱜ ᱠᱮᱜᱼᱟ, ᱧᱮᱞ ᱯᱮ᱾ ᱪᱟᱸᱫᱚ ᱵᱚᱸᱜᱟ ᱮᱸᱜᱟᱛᱮ, ᱫᱟᱜ ᱫᱟᱲᱮᱭᱟᱜ ᱠᱟᱱᱟᱢ ᱭᱟ, ᱵᱟᱛᱟᱣ ᱦᱩᱭᱩᱜᱼᱟ ᱟᱢᱟᱜ ᱫᱟᱜ᱾ ᱦᱚᱸ᱾ ᱛᱚ ᱜᱟᱛᱮ ᱠᱚ, ᱯᱷᱟᱭᱱᱟᱞᱤ ᱱᱟᱦᱟᱜ ᱱᱤᱛᱚᱜ ᱫᱚ ᱱᱚᱣᱟ ᱡᱟᱛᱨᱟ ᱡᱚᱜᱽᱫᱷᱚᱞᱟ ᱠᱮᱢᱯ ᱥᱮᱴᱮᱨ ᱩᱛᱟᱹᱨ ᱦᱩᱭᱱᱟ᱾ ᱪᱮᱛᱟᱱ ᱨᱮ ᱛᱟᱵᱚᱱ ᱯᱳᱥᱴᱟᱨ ᱱᱟᱥᱮ ᱱᱟᱥᱮ ᱧᱮᱞᱚᱜ ᱠᱟᱱᱟ, ᱧᱮᱞᱟᱵᱚᱱ ᱱᱟᱦᱟᱜ ᱛᱟᱭᱚᱢ ᱛᱮ ᱯᱩᱨᱟᱹ ᱠᱞᱤᱭᱟᱨ ᱫᱷᱟᱨᱟ, ᱦᱮᱸ ᱪᱮ? ᱯᱩᱨᱟᱹ ᱢᱤᱫ ᱛᱮᱞᱤᱧ ᱥᱮᱴᱮᱨᱮᱱᱟ, ᱵᱤᱨᱵᱷᱟᱱ ᱵᱟᱹᱵᱩ ᱛᱮᱞᱤᱧ᱾ ᱫᱷᱟᱹᱜᱟᱹᱣ ᱜᱮ᱾ ᱫᱷᱟᱹᱜᱟᱹᱣ ᱜᱮ᱾ ᱟᱨ ᱛᱟᱵᱚᱱ ᱮᱠᱪᱩᱭᱮᱞᱤ ᱛᱮᱦᱮᱧ ᱫᱚ ᱱᱟᱦᱟᱜ ᱛᱟᱹᱨᱤᱠᱷ ᱫᱚ ᱦᱩᱭᱩᱜ ᱠᱟᱱᱟ 28 ᱛᱟᱹᱨᱤᱠᱷ, ᱦᱮᱸ ᱥᱮ? ᱟᱫᱚ ᱦᱚᱞᱟ ᱞᱤᱧ ᱦᱤᱡᱩᱜ ᱠᱟᱛᱷᱟ, ᱦᱚᱞᱟ ᱢᱟ ᱵᱟᱹᱞᱤᱧ ᱦᱮᱡ ᱫᱟᱲᱮᱭᱟᱫᱟ ᱫᱟᱜ ᱡᱟᱹᱲᱤ ᱡᱟᱹᱯᱩᱫ ᱠᱷᱟᱹᱛᱤᱨ᱾ ᱥᱩᱛᱟᱹᱢ ᱞᱮᱠᱟ᱾ ᱯᱩᱨᱟᱹ ᱱᱚᱝᱠᱟ ᱫᱟᱜ, ᱢᱟᱱᱮ ᱤᱧ ᱡᱚᱠᱷᱚᱱ ᱤᱧ ᱩᱰᱩᱠᱚᱜᱼᱟ, ᱟᱠᱚ ᱥᱮᱱᱮ ᱫᱟᱜᱟ᱾ ᱟᱡ ᱡᱚᱠᱷᱚᱱᱮ ᱩᱰᱩᱠᱚᱜᱼᱟ, ᱟᱞᱮ ᱥᱮᱱᱮ ᱫᱟᱜᱟ᱾ ᱟᱫᱚ ᱱᱚᱝᱠᱟ ᱞᱤᱧ ᱨᱚᱯᱚᱲ ᱠᱟᱱᱟ, "ᱪᱮᱞᱮ ᱵᱷᱟᱹᱭ, ᱟᱯᱮ ᱥᱮᱱᱮ ᱫᱟᱜᱮᱜᱼᱟ ᱥᱮ ᱪᱮᱫ?" ᱟᱫᱚ ᱞᱟᱹᱭᱟ, "ᱵᱟᱝᱟ ᱛᱚ, ᱢᱟᱹᱨ ᱩᱰᱩᱠᱚᱜ ᱢᱮ᱾ ᱟᱨ ᱟᱞᱮ ᱥᱮᱱ ᱫᱚ ᱵᱟᱹᱠᱤ ᱫᱟᱜᱮᱜᱼᱟᱭ, ᱚᱱᱟ ᱧᱮᱞ ᱠᱟᱛᱮ ᱩᱰᱩᱠᱚᱜ ᱢᱮ᱾" ᱟᱫᱚᱭ ᱞᱟᱹᱭᱟ, "ᱦᱟᱯᱮ ᱛᱚᱵᱮ ᱫᱟᱜ ᱠᱚᱧ ᱧᱮᱞ ᱧᱚᱜ ᱞᱮᱜᱮ᱾" ᱛᱟᱨᱯᱚᱨᱮ ᱟᱞᱮ ᱥᱮᱱᱮ ᱟᱹᱥᱩᱲ, ᱟᱫᱚᱧ ᱯᱷᱳᱱᱟ, "ᱪᱮᱞᱮ ᱵᱷᱟᱹᱭ, ᱢᱟᱹᱨ ᱩᱰᱩᱠᱚᱜ ᱢᱮ, ᱟᱞᱮ ᱥᱮᱱᱮ ᱟᱹᱥᱩᱲ ᱠᱮᱜᱼᱟ᱾" ᱦᱟᱹᱱᱤ ᱯᱟᱹᱨᱤ ᱞᱟᱹᱭᱟ, "ᱟᱞᱮ ᱥᱮᱱᱮ ᱫᱟᱜᱮᱜᱼᱟ᱾" ᱚᱱᱠᱟᱭᱮᱱᱟ ᱵᱮᱯᱟᱨ ᱫᱚ ᱦᱚᱞᱟ ᱫᱚ᱾ ᱟᱹᱰᱤ ᱵᱟᱝ ᱴᱷᱤᱠ, ᱟᱹᱰᱤ ᱢᱚᱡᱟ ᱜᱮᱢ ᱵᱩᱡᱷᱟᱹᱣᱟ᱾ ᱛᱟᱨ ᱢᱚᱫᱽᱫᱷᱮ ᱡᱟᱠ, ᱢᱚᱴᱟᱢᱩᱴᱤ ᱱᱤᱛᱚᱜ ᱫᱚ ᱯᱷᱟᱭᱱᱟᱞᱤ ᱥᱮᱴᱮᱨ ᱩᱛᱟᱹᱨ ᱦᱩᱭ ᱟᱠᱟᱱᱟ᱾ ᱟᱫᱚ ᱱᱤᱛᱚᱜ ᱫᱚᱵᱚᱱ ᱥᱮᱴᱮᱨ ᱩᱛᱟᱹᱨ ᱠᱟᱱᱟ, ᱢᱟᱱᱮ ᱱᱟᱦᱟᱜ ᱡᱚᱛᱚ ᱦᱚᱲ ᱥᱟᱞᱟᱜ ᱢᱤᱢᱤᱫᱴᱟᱝ ᱛᱮᱵᱚᱱ ᱧᱟᱯᱟᱢᱟ ᱱᱟᱦᱟᱜ᱾ ᱴᱷᱤᱠ ᱜᱮᱭᱟ, ᱛᱟᱵᱚᱱ ᱵᱷᱤᱛᱤᱨ ᱥᱮᱱ ᱞᱤᱧ ᱵᱚᱞᱚ ᱤᱫᱤ ᱞᱮᱱ ᱜᱮ᱾ ᱥᱟᱢᱟᱱ ᱠᱚ ᱱᱚᱝᱠᱟ ᱜᱮᱞᱤᱧ ᱫᱚᱦᱚ ᱟᱠᱟᱫᱼᱟ᱾ ᱟᱨ ᱡᱟᱠᱟ ᱵᱤᱠᱩᱨ ᱟᱡ ᱦᱚᱸ ᱜᱚᱜ ᱟᱠᱟᱫ ᱜᱮᱭᱟ ᱟᱨ ᱤᱧ ᱦᱚᱸᱧ ᱜᱚᱜ ᱟᱠᱟᱫ ᱜᱮᱭᱟ᱾ ᱪᱚᱞᱚ ᱵᱚᱱ ᱵᱷᱤᱛᱤᱨ ᱥᱮᱱ᱾ ᱟᱫᱚ ᱛᱟᱵᱚᱱ ᱱᱤᱛᱚᱜ ᱫᱚ ᱵᱷᱤᱛᱤᱨ ᱥᱮᱱᱤᱧ ᱵᱚᱞᱚ ᱦᱮᱡ ᱩᱛᱟᱹᱨ ᱟᱠᱟᱱᱟ᱾ ᱟᱫᱚ ᱱᱟᱦᱟᱜ ᱱᱚᱰᱮ ᱰᱤᱵᱤ ᱢᱟᱨᱥᱟᱞ ᱠᱟᱹᱴᱤᱡ ᱚᱵᱷᱟᱵᱽ ᱧᱚᱜ ᱜᱮ ᱛᱟᱞᱮᱭᱟ, ᱦᱮᱸ ᱪᱮ᱾ ᱟᱫᱚ ᱞᱟᱭᱤᱴ ᱢᱟᱨᱥᱟᱞ ᱢᱟ ᱚᱱᱮ ᱚᱱᱠᱟ ᱡᱩᱞᱩᱜ ᱠᱟᱱᱟ, ᱰᱤᱵᱤ ᱢᱟ ᱵᱟᱞᱮ ᱫᱷᱚᱨᱟᱣ ᱟᱠᱟᱫ, ᱟᱫᱚ ᱧᱩᱛ ᱫᱷᱟᱨᱟ ᱜᱮᱞᱮ ᱧᱮᱞᱚᱜ ᱠᱟᱱᱟ, ᱦᱮᱸ ᱪᱮ᱾ ᱟᱨ ᱱᱚᱜᱼᱚ ᱱᱚᱝᱠᱟ ᱵᱤᱴᱤ ᱛᱟᱠᱚ ᱯᱩᱨᱟᱹ ᱛᱟᱺᱜᱤ ᱨᱮ ᱢᱮᱱᱟᱜ ᱠᱚᱣᱟ, ᱦᱮᱸ ᱪᱮ᱾ ᱫᱚᱢᱮ ᱠᱚ ᱟᱹᱲᱤᱥᱚᱜ ᱠᱟᱱᱟ, ᱪᱮᱫ ᱠᱚᱪᱚ᱾ ᱟᱨ ᱱᱩᱜᱼᱩ ᱱᱩᱠᱩ ᱛᱟᱵᱚᱱ ᱱᱩᱱᱟᱹᱜ ᱰᱷᱮᱨ ᱱᱟᱦᱟᱜ ᱢᱮᱱᱟᱜ ᱠᱚᱣᱟ ᱱᱚᱰᱮ ᱫᱚ᱾ ᱦᱟᱱᱠᱩ ᱱᱚᱝᱠᱟᱛᱮ ᱯᱮᱨᱮᱡ ᱟᱠᱟᱱᱟ ᱠᱚ ᱮᱠᱫᱚᱢ, ᱱᱚᱝᱠᱟᱛᱮ, ᱱᱚᱝᱠᱟᱛᱮ ᱮᱠᱫᱚᱢ᱾ ᱱᱩᱠᱤᱱ ᱫᱚ ᱱᱟᱦᱟᱜ ᱢᱟᱨᱮ ᱵᱤᱴᱤ ᱛᱟᱹᱠᱤᱱ ᱠᱟᱱᱟ ᱠᱤᱱ, ᱥᱤᱵᱟᱱᱤ ᱵᱤᱴᱤ, ᱟᱨ ᱱᱩᱭ ᱢᱟ ᱟᱞᱮ ᱵᱤᱴᱤ᱾ ᱟᱨ ᱱᱚᱛᱮ ᱨᱮ ᱵᱮᱴᱟ ᱢᱮᱱᱟᱭᱟ ᱟᱨᱦᱚᱸ᱾ ᱟᱫᱚ ᱱᱟᱦᱟᱜ ᱱᱤᱝᱠᱟᱹ ᱜᱮᱵᱚᱱ ᱧᱟᱯᱟᱢᱟ ᱛᱮᱦᱮᱧ ᱫᱚ ᱱᱟᱦᱟᱜ, ᱦᱮᱸ, ᱟᱨᱚ ᱫᱚᱦᱲᱟ ᱛᱮᱵᱚᱱ ᱧᱟᱯᱟᱢᱟ ᱱᱟᱦᱟᱜ᱾ ᱛᱮᱦᱮᱧ ᱫᱚ ᱱᱤᱛᱚᱜ ᱰᱟᱱᱥ ᱠᱞᱟᱥ ᱪᱟᱹᱞᱩ ᱟᱠᱟᱱᱟ᱾ ᱟᱨ ᱴᱷᱤᱠ ᱜᱮᱭᱟ ᱛᱟᱵᱚᱱ, ᱟᱠᱚ ᱰᱟᱱᱥ ᱠᱚ ᱠᱞᱟᱥ ᱵᱟᱲᱟ ᱞᱮᱜᱮ᱾ ᱟᱫᱚ ᱛᱟᱵᱚᱱ ᱱᱚᱝᱠᱟᱭᱮᱱᱟ ᱱᱟᱦᱟᱜ, ᱵᱤᱴᱤ ᱛᱟᱠᱚ ᱵᱟᱠᱚ ᱵᱟᱛᱟᱣ ᱞᱮᱜᱼᱟ, ᱛᱮᱦᱮᱧ ᱜᱮᱢ ᱦᱤᱡᱩᱜ ᱠᱟᱱᱟ, ᱟᱫᱚ ᱚᱱᱟᱛᱮ ᱱᱟᱦᱟᱜ ᱪᱮᱭᱟᱨ ᱨᱮᱠᱚ ᱫᱩᱲᱩᱵ ᱩᱛᱟᱹᱨ ᱟᱹᱫᱤᱧᱟ, ᱢᱟᱱᱮ ᱠᱚ ᱪᱮᱭᱟᱨ ᱠᱚ ᱵᱤᱞ ᱟᱹᱫᱤᱧᱟ, ᱟᱫᱚᱧ ᱫᱩᱲᱩᱵ ᱩᱛᱟᱹᱨᱚᱜ ᱠᱟᱱᱟ᱾ ᱟᱨ ᱫᱩᱲᱩᱵ ᱠᱟᱛᱮ ᱠᱟᱹᱴᱤᱡ ᱤᱧ ᱠᱚᱭᱚᱜ ᱧᱚᱜᱮᱫ ᱠᱚᱣᱟ, ᱟᱹᱰᱤ ᱞᱚᱵ ᱜᱮᱠᱚ ᱮᱱᱮᱡ ᱠᱟᱱᱟ ᱯᱩᱨᱟᱹ᱾ ᱟᱢ ᱫᱚ ᱵᱟᱢ ᱮᱱᱮᱡ ᱠᱟᱱ ᱫᱚ ᱵᱤᱴᱤ? ᱤᱧ ᱫᱚ ᱵᱟᱝ ᱜᱮ᱾ ᱚ ᱦᱚᱸ᱾ ᱯᱩᱨᱟᱹ ᱞᱚᱵ ᱜᱮᱠᱚ ᱮᱱᱮᱡᱚᱜ ᱠᱟᱱᱟ᱾ ᱪᱮᱫᱚᱜ ᱠᱟᱱᱟ ᱠᱚ, ᱦᱮᱸ ᱪᱮ? ᱱᱚᱣᱟ ᱫᱚ, ᱱᱚᱣᱟ ᱛᱟᱵᱚᱱ ᱫᱚ ᱱᱟᱦᱟᱜ ᱠᱚ ᱪᱮᱫᱚᱜ ᱠᱟᱱᱟ, ᱦᱮᱸ ᱪᱮ? ᱟᱫᱚ ᱡᱟᱦᱟᱸ ᱞᱮᱠᱟ ᱜᱮ ᱱᱟᱦᱟᱜ ᱠᱚ ᱮᱱᱮᱡᱮᱫ, ᱠᱷᱟᱨᱟᱯ ᱟᱞᱚᱯᱮ ᱵᱷᱟᱹᱵᱤᱭᱟ᱾ ᱦᱮᱸ᱾ ᱥᱮ ᱵᱤᱨᱵᱟᱱ ᱵᱟᱹᱵᱩ, ᱪᱮᱫ ᱮᱢ ᱞᱟᱹᱭᱟ? ᱦᱳᱭ᱾ ᱛᱚ ᱦᱟᱹᱱᱤ ᱱᱟᱦᱟᱜ ᱵᱤᱴᱤ ᱛᱟᱞᱮ ᱱᱟᱦᱟᱜ ᱫᱟᱜ ᱟᱹᱜᱩ ᱠᱟᱛᱮ ᱦᱤᱡᱩᱜ ᱠᱟᱱᱟᱭ᱾ ᱫᱟᱜ ᱮ ᱫᱚᱦᱚ ᱟᱹᱫᱤᱧᱟ᱾ ᱱᱩᱭ ᱵᱤᱴᱤ ᱦᱚᱸᱭ ᱡᱚᱦᱟᱨ ᱟᱹᱫᱤᱧᱟ, ᱜᱚᱰ ᱟᱹᱫᱤᱧᱟᱭ, ᱟᱥᱤᱨᱵᱟᱫᱽ ᱤᱧ ᱮᱢᱟ ᱫᱮᱭᱟ᱾ ᱱᱩᱠᱩ ᱵᱮᱴᱟ ᱛᱟᱠᱚ ᱱᱟᱦᱟᱜ ᱚᱠᱚᱭ ᱠᱚ ᱠᱟᱱᱟ ᱠᱚ ᱵᱟᱹᱧ ᱴᱷᱤᱠᱟᱹ ᱟᱠᱟᱫ ᱠᱚᱣᱟ ᱱᱟᱦᱟᱜ ᱡᱚᱛᱚ ᱫᱚ᱾ ᱞᱚᱴᱟ ᱫᱟᱜ ᱵᱚᱱ ᱵᱚᱸᱜᱟ ᱧᱚᱜᱟ ᱢᱤᱫ ᱥᱮᱨᱢᱟ ᱯᱚᱨᱮ ᱪᱮ᱾ ᱟᱫᱚ ᱱᱚᱛᱮᱱᱟᱜ ᱞᱩᱠ ᱠᱚᱫᱚ ᱯᱩᱨᱟᱹ ᱪᱮᱧᱡᱽ ᱪᱟᱵᱟ ᱟᱠᱟᱱᱟ᱾ ᱱᱚᱣᱟ ᱠᱚᱨᱮ ᱥᱟᱦᱟᱱ ᱜᱟᱫᱟ ᱠᱚ ᱚᱠᱟ ᱪᱟᱵᱟᱭᱮᱱ ᱪᱚ, ᱟᱨ ᱱᱚᱛᱮ ᱨᱮᱱᱟᱜ ᱢᱟᱫ ᱜᱟᱫᱟ ᱠᱚ ᱦᱮᱡ ᱟᱠᱟᱱᱟ ᱚᱠᱟ ᱠᱚᱨᱮ ᱠᱷᱚᱱᱟᱜ ᱪᱚ᱾ ᱱᱚᱣᱟ ᱠᱚᱨᱮ ᱪᱮᱫ ᱠᱚᱪᱚ ᱢᱮᱱᱟᱜᱼᱟ, ᱦᱮᱸ ᱪᱮ᱾ ᱟᱫᱚ ᱤᱧ ᱫᱚ ᱱᱟᱦᱟᱜ ᱱᱤᱛᱚᱜ ᱫᱚ ᱡᱟᱸᱜᱟ ᱟᱹᱨᱩᱵ ᱤᱧ ᱩᱰᱩᱠ ᱟᱠᱟᱱᱟ᱾ ᱡᱟᱸᱜᱟ ᱠᱟᱹᱴᱤᱡ ᱤᱧ ᱟᱹᱨᱩᱵ ᱧᱚᱜᱚᱜᱼᱟ᱾ ᱟᱫᱚ ᱛᱟᱵᱚᱱ ᱱᱤᱛᱚᱜ ᱫᱚ ᱵᱟᱦᱨᱮ ᱥᱮᱱ ᱨᱮ ᱫᱩᱲᱩᱵ ᱵᱟᱲᱟ ᱦᱩᱭ ᱟᱠᱟᱱᱟ᱾ ᱟᱨ ᱡᱚᱛᱚ ᱱᱟᱦᱟᱜ ᱥᱴᱟᱯ ᱠᱚ ᱱᱟᱦᱟᱜ ᱠᱤᱪᱷᱩ ᱜᱟᱱ ᱟᱹᱣᱨᱤ ᱠᱚ ᱦᱮᱡ ᱪᱟᱵᱟᱜ ᱛᱟᱞᱮᱭᱟ, ᱟᱫᱚ ᱚᱱᱟ ᱛᱮᱞᱮ ᱫᱩᱲᱩᱵ ᱵᱟᱲᱟ ᱟᱠᱟᱱᱟ᱾ ᱟᱨ ᱱᱚᱛᱮ ᱨᱮ ᱱᱩᱭ ᱛᱟᱵᱚᱱ ᱢᱤᱫᱴᱮᱱ ᱡᱚᱴᱟᱣ ᱵᱷᱩᱭᱛᱩᱝ ᱜᱮ ᱢᱮᱱᱟᱭᱟ, ᱚᱱᱟ ᱞᱟᱡᱟᱜ ᱠᱟᱱᱟᱭ᱾ ᱡᱟᱹᱯᱤᱫ ᱮᱵᱷᱮᱱ ᱟᱠᱟᱱᱟᱭ ᱱᱤᱛᱚᱜ ᱜᱮ, ᱦᱮᱸ ᱪᱮ᱾ ᱟᱫᱚ ᱴᱷᱤᱠ ᱜᱮᱭᱟ ᱱᱟᱦᱟᱜ, ᱱᱩᱭ ᱦᱟᱸᱜ ᱢᱮᱱᱟᱭᱟ᱾ ᱟᱨ ᱱᱚᱛᱮ ᱨᱮ ᱛᱟᱵᱚᱱ ᱵᱤᱨᱵᱷᱟᱱ ᱵᱟᱹᱵᱩᱭ ᱫᱩᱲᱩᱵ ᱟᱠᱟᱱᱟ᱾ ᱟᱨ ᱱᱚᱛᱮ ᱨᱮ ᱛᱟᱵᱚᱱ ᱢᱮᱱᱟᱭᱟ ᱥᱤᱛᱟᱹᱨᱟᱢ ᱥᱟᱨ᱾ ᱡᱚᱦᱟᱨ ᱜᱮ ᱥᱟᱨ᱾ ᱦᱳᱭ, ᱡᱚᱦᱟᱨ ᱜᱮ᱾ ᱱᱩᱭ ᱜᱮ ᱱᱟᱦᱟᱜ ᱚᱱᱚᱞᱤᱭᱟᱹ ᱛᱟᱵᱚᱱ᱾ ᱟᱫᱚ ᱵᱚᱱ ᱠᱩᱞᱤ ᱧᱚᱜᱮᱭᱟ ᱱᱟᱦᱟᱜ ᱪᱮᱫ ᱞᱮᱠᱟ ᱠᱚ, ᱛᱤᱱᱟᱹᱜ ᱫᱷᱩᱨ ᱟᱠᱟᱜᱼᱟ ᱱᱟᱦᱟᱜ, ᱛᱤᱱᱟᱹᱜ ᱫᱷᱩᱨ ᱟᱠᱟᱫ ᱯᱮ ᱨᱤᱦᱟᱨᱥᱮᱞ ᱥᱟᱨ, ᱞᱟᱹᱭ ᱵᱤᱱ? ᱟᱨ ᱨᱤᱦᱟᱨᱥᱮᱞ ᱠᱚᱫᱚ ᱱᱤᱛᱚᱜ ᱫᱚ ᱢᱚᱴᱟᱢᱩᱴᱤ ᱠᱚᱢᱯᱞᱤᱴ ᱡᱟᱣᱨᱟ ᱟᱠᱟᱱᱟ᱾ ᱟᱪᱪᱷᱟ᱾ ᱟᱫᱚ ᱱᱚᱜᱼᱚᱭ ᱱᱟᱦᱟᱜ ᱜᱟᱯᱟ ᱢᱮᱭᱟᱝ ᱠᱚᱛᱮ ᱠᱷᱚᱱ ᱜᱮ ᱟᱫᱚ ᱵᱤᱡᱤᱮᱢ ᱵᱚᱱ ᱫᱩᱲᱩᱵᱼᱟ᱾ ᱮᱱᱠᱷᱟᱱ ᱜᱮ ᱟᱫᱚ ᱠᱚᱢᱯᱞᱤᱴ ᱫᱚ ᱠᱚᱢᱯᱞᱤᱴ ᱞᱮᱠᱟ ᱜᱮ ᱦᱩᱭ ᱪᱟᱵᱟ ᱟᱠᱟᱱᱟ᱾ ᱚᱱᱠᱟ ᱡᱮ ᱟᱛᱨᱟ ᱢᱟᱛᱨᱟ ᱚᱱᱠᱟ ᱫᱚ ᱵᱟᱹᱱᱩᱜ ᱟᱠᱟᱫ ᱱᱤᱛᱚᱜ ᱫᱚ ᱱᱟᱦᱟᱜ᱾ ᱟᱪᱪᱷᱟ, ᱟᱪᱪᱷᱟ᱾ ᱢᱚᱴᱟᱢᱩᱴᱤ ᱟᱫᱚ ᱴᱷᱤᱠ ᱜᱮ ᱠᱚᱢᱯᱞᱤᱴ ᱜᱮ ᱛᱟᱵᱚᱱᱟ᱾ ᱱᱤᱛᱚᱜ ᱱᱚᱣᱟ ᱡᱚᱛᱚ ᱥᱴᱟᱯ ᱠᱚᱵᱚᱱ ᱥᱮᱴᱮᱨ ᱡᱟᱣᱨᱟᱭᱮᱱᱟ, ᱟᱯᱮ ᱠᱚᱯᱮ ᱦᱮᱡ ᱮᱱᱟ, ᱛᱚ ᱵᱤᱡᱤᱮᱢ ᱪᱟᱹᱞᱩ ᱞᱮᱠᱷᱟᱱ ᱜᱮ ᱯᱷᱟᱭᱱᱮᱞ ᱜᱚᱫ ᱠᱟᱜᱼᱟ ᱵᱚᱱ ᱱᱟᱦᱟᱜ᱾ ᱱᱚᱜᱼᱚ ᱱᱚᱝᱠᱟ ᱛᱟᱵᱚᱱ ᱯᱩᱨᱟᱹ ᱨᱤᱦᱟᱨᱥᱮᱞ ᱫᱚᱠᱚ ᱠᱚᱢᱯᱞᱤᱴ ᱟᱠᱟᱫᱼᱟ᱾ ᱠᱷᱟᱹᱞᱤ ᱟᱹᱞᱤᱧ ᱵᱤᱨᱵᱷᱟᱱ ᱵᱟᱹᱵᱩ ᱛᱟᱹᱞᱤᱧ ᱦᱟᱱᱛᱮ ᱱᱟᱛᱮ ᱥᱴᱩᱰᱤᱭᱳ ᱠᱟᱹᱢᱤ ᱮᱢᱟᱱ ᱛᱮᱢᱟᱱ, ᱦᱮᱸ ᱪᱮ, ᱦᱟᱱᱟ ᱱᱟᱣᱟ 12-17, ᱦᱮᱸ ᱪᱮ, ᱚᱱᱟ ᱛᱮᱞᱤᱧ ᱦᱚᱨᱚᱵᱚᱨᱚ ᱪᱟᱵᱟ ᱞᱮᱱᱟ᱾ ᱟᱫᱚ ᱡᱟᱠ ᱢᱚᱴᱟᱢᱩᱴᱤ ᱫᱟᱜ ᱠᱚᱛᱮ, ᱡᱟᱹᱯᱩᱫ ᱠᱚᱛᱮ ᱟᱠᱚᱴ ᱵᱟᱲᱟ ᱠᱟᱛᱮ, ᱡᱟᱦᱳ ᱚᱱᱟ ᱠᱚ ᱪᱟᱵᱟ ᱠᱟᱛᱮ ᱛᱮᱦᱮᱧ ᱫᱚᱞᱤᱧ ᱥᱮᱴᱮᱨ ᱩᱛᱟᱹᱨ ᱟᱠᱟᱱᱟ᱾ ᱟᱫᱚ ᱮᱭᱟᱨ ᱯᱚᱨᱮ ᱫᱚ ᱱᱟᱦᱟᱜ ᱯᱩᱨᱟᱹ ᱦᱟᱭ ᱥᱯᱤᱰ ᱛᱮᱵᱚᱱ ᱠᱟᱹᱢᱤᱭᱟ ᱟᱨ ᱜᱩᱰ ᱵᱚᱱ ᱠᱟᱹᱢᱤᱭᱟ ᱟᱨ ᱟᱯᱮ ᱦᱚᱸᱯᱮ ᱧᱮᱞᱟ ᱱᱟᱦᱟᱜ, ᱦᱮᱸ ᱪᱮ᱾ ᱢᱟ ᱛᱚᱵᱮ ᱛᱮᱦᱮᱧᱟᱜ ᱵᱷᱤᱰᱤᱭᱳ ᱫᱚ ᱱᱚᱰᱮ ᱜᱤᱧ ᱢᱩᱪᱟᱹᱫᱮᱜᱼᱟ᱾ ᱠᱷᱟᱹᱞᱤ ᱱᱤᱭᱟᱹ ᱛᱮᱧ ᱤᱱᱯᱷᱚᱨᱢᱟᱫ ᱯᱮᱭᱟ ᱡᱮ ᱱᱟᱦᱟᱜ ᱤᱧ ᱠᱮᱢᱯ ᱤᱧ ᱥᱮᱴᱮᱨᱮᱱᱟ, ᱦᱮᱸ ᱪᱮ᱾ ᱢᱟ ᱛᱚᱵᱮ ᱥᱟᱱᱟᱢ ᱠᱚᱜᱮ ᱡᱚᱦᱟᱨ᱾